ᱱᱤᱨᱡᱟᱛᱤᱛᱚ ᱢᱚᱱᱤᱥᱚ ᱠᱚ ᱢᱩᱠᱛᱤ ᱞᱮᱠᱟᱛᱮ ᱡᱚ ᱥᱚᱝᱜᱨᱟᱢ ᱠᱚ ᱫᱚᱦᱚ ᱞᱟᱜᱼᱟ ᱠᱚ, ᱛᱚ ᱩᱱᱠᱩ ᱡᱟᱦᱟᱸ ᱟᱥᱟ ᱠᱩᱠᱢᱩ ᱤᱫᱤ ᱠᱟᱛᱮ ᱡᱚ ᱥᱚᱝᱜᱨᱟᱢ ᱞᱟᱜᱼᱟ ᱠᱚ, ᱟᱨ ᱠᱤᱪᱷᱩ ᱟᱹᱭᱫᱟᱹᱨᱤ ᱦᱚᱸ ᱠᱚ, ᱚᱫᱷᱤᱠᱟᱨ ᱦᱚᱸ ᱠᱚ ᱵᱟᱹᱜᱤ ᱦᱚᱴᱚᱣᱟᱜ ᱛᱟᱦᱮᱱ ᱟᱵᱚ ᱞᱟᱹᱜᱤᱫ ᱛᱮ ᱞᱟᱹᱲᱦᱟᱹᱭ ᱵᱷᱤᱛᱟᱹᱨ ᱛᱮ᱾ ᱛᱚ ᱚᱱᱟ ᱟᱹᱭᱫᱟᱹᱨᱤ ᱠᱚ ᱡᱚᱠᱷᱚᱱ ᱱᱤᱛᱚᱜ ᱦᱚᱸ ᱟᱨᱟᱜ ᱫᱤᱠᱩ ᱵᱟᱹᱱᱩᱜ ᱠᱚ ᱨᱮᱦᱚᱸ, ᱱᱤᱛᱚᱜ ᱡᱚ ᱵᱷᱟᱨᱚᱛᱤᱭᱚ ᱡᱚ ᱦᱮᱸᱫᱮ ᱫᱤᱠᱩ ᱦᱚᱸ, ᱫᱤᱠᱩ ᱢᱮᱱᱠᱷᱟᱱ ᱫᱚ ᱱᱤᱛᱚᱜ ᱡᱚ ᱯᱩᱸᱡᱤᱯᱚᱛᱤ ᱜᱳᱥᱴᱷᱤ ᱱᱤᱛᱚᱜ ᱟᱹᱫᱤᱵᱟᱹᱥᱤ ᱠᱚᱣᱟᱜ ᱡᱚ ᱚᱫᱷᱤᱠᱟᱨ ᱠᱚ, ᱟᱹᱭᱫᱟᱹᱨᱤ ᱠᱚ ᱱᱤᱛᱚᱜ ᱡᱚ ᱞᱮᱠᱟ ᱪᱷᱟᱰᱟᱣ ᱤᱫᱤ ᱨᱮᱱᱟᱜ ᱠᱚ ᱨᱤᱠᱟᱹᱭᱮᱫᱼᱟ ᱠᱚ᱾ ᱡᱚᱠᱷᱚᱱ ᱱᱚᱣᱟ ᱥᱚᱨᱠᱟᱨᱟᱜ ᱡᱚ ᱥᱟᱫᱷᱟᱨᱚᱱ ᱦᱚᱲ ᱪᱮᱛᱟᱱ ᱨᱮ ᱡᱚ ᱚᱱᱟᱪᱟᱨ, ᱱᱚᱣᱟ ᱠᱚ ᱟᱞᱚ ᱠᱚ ᱵᱩᱡᱷᱟᱹᱣ ᱫᱟᱲᱮᱭᱟᱜ, ᱟᱞᱚ ᱠᱚ ᱴᱷᱤᱠᱟᱹ ᱫᱟᱲᱮᱭᱟᱜ ᱞᱮᱠᱟᱛᱮ ᱡᱚ ᱚᱞ ᱯᱟᱲᱦᱟᱣ ᱦᱚᱸ ᱜᱚᱡ ᱜᱤᱰᱤ ᱞᱮᱠᱟᱛᱮ ᱡᱚ ᱨᱤᱠᱟᱹᱭᱮᱫᱼᱟᱭ᱾ ᱡᱚᱠᱷᱚᱱ ᱢᱟᱨᱟᱝ ᱦᱚᱲ ᱠᱚᱣᱟᱜ ᱡᱤᱵᱚᱱ ᱠᱟᱹᱦᱱᱤ ᱠᱚ ᱦᱚᱲ ᱠᱚ ᱵᱷᱤᱛᱟᱹᱨ ᱨᱮ ᱵᱟᱝ ᱥᱮᱴᱮᱨ ᱠᱟᱛᱮ, ᱱᱤᱛᱚᱜ ᱠᱨᱤᱠᱮᱴ ᱠᱷᱤᱞᱟᱲᱤ, ᱯᱷᱤᱞᱢ ᱦᱤᱨᱳ ᱦᱤᱨᱳᱭᱤᱱ ᱠᱚᱣᱟᱜ ᱡᱤᱵᱚᱱ ᱥᱚᱝᱜᱨᱟᱢ, ᱢᱟᱱᱮ ᱡᱤᱵᱚᱱᱤ ᱠᱟᱛᱷᱟ ᱠᱚ, ᱩᱱᱠᱩ ᱠᱚᱣᱟᱜ ᱟᱫᱚᱨᱥᱚ ᱞᱮᱠᱟᱛᱮ, ᱢᱟᱱᱮ ᱟᱵᱚᱨᱮᱱ ᱜᱤᱫᱽᱨᱟᱹ ᱯᱤᱫᱽᱨᱟᱹ ᱡᱚ ᱟᱹᱭᱩᱨ ᱤᱫᱤ ᱨᱮᱱᱟᱜ ᱡᱚ ᱨᱤᱠᱟᱹᱭᱮᱫᱼᱟᱭ᱾ ᱡᱟᱦᱟᱸ ᱞᱮᱠᱟᱛᱮ ᱛᱮᱦᱮᱧ ᱡᱚ ᱚᱱᱟᱪᱟᱨ ᱵᱚ ᱧᱮᱞᱮᱜᱼᱟ, ᱠᱩᱲᱤ ᱠᱚ ᱪᱮᱛᱟᱱ ᱨᱮ ᱡᱚ ᱚᱱᱟᱪᱟᱨ ᱦᱩᱭᱩᱜ ᱠᱟᱱᱟ, ᱫᱤᱱᱟᱹᱢ ᱫᱤᱱ ᱰᱷᱮᱨᱚᱜ ᱠᱟᱱᱟ᱾ ᱛᱚ ᱱᱚᱣᱟ ᱯᱚᱨᱤᱯᱨᱮᱠᱠᱷᱤ ᱨᱮ ᱱᱩᱠᱩ ᱥᱤᱫᱚ ᱠᱟᱹᱱᱦᱩ ᱵᱤᱨᱥᱟᱹ ᱢᱩᱱᱰᱟᱹ ᱞᱮᱠᱟᱱ ᱦᱚᱲ ᱠᱚᱣᱟᱜ ᱡᱚ ᱟᱵᱚ ᱞᱟᱹᱜᱤᱫ ᱡᱟᱦᱟᱸᱭ ᱯᱷᱩᱨᱜᱟᱹᱞ ᱠᱚ ᱟᱹᱜᱩ ᱞᱟᱜᱼᱟ, ᱚᱱᱟᱪᱟᱨ ᱵᱤᱨᱳᱫᱷ ᱨᱮ ᱡᱮ ᱠᱚ ᱞᱟᱹᱲᱦᱟᱹᱭ ᱫᱚᱦᱚ ᱞᱟᱜᱼᱟ ᱠᱚ, ᱩᱱᱠᱩ ᱠᱚ ᱩᱭᱦᱟᱹᱨ ᱟᱹᱰᱤ ᱜᱮ ᱢᱟᱨᱟᱝ ᱵᱤᱥᱚᱭ᱾ ᱟᱨ ᱩᱱᱠᱩᱣᱟᱜ ᱱᱚᱣᱟ ᱡᱤᱵᱚᱱ ᱥᱚᱝᱜᱨᱟᱢ ᱠᱷᱚᱱᱟᱜ ᱥᱤᱠᱷᱱᱟᱹᱛ ᱤᱫᱤ ᱠᱟᱛᱮ, ᱩᱱᱠᱩ ᱡᱚ ᱡᱟᱦᱟᱸ ᱟᱥᱟ ᱠᱩᱠᱢᱩ ᱤᱫᱤ ᱠᱟᱛᱮ ᱠᱚ ᱞᱟᱹᱲᱦᱟᱹᱭ ᱞᱟᱜᱼᱟ, ᱚᱱᱟ ᱟᱥᱟ ᱠᱩᱠᱢᱩ ᱡᱮᱦᱮᱛᱩ ᱛᱮᱦᱮᱧ ᱦᱚᱸ ᱵᱟᱝ ᱯᱩᱨᱟᱹᱣ ᱟᱠᱟᱱᱟ, ᱚᱱᱟ ᱟᱥᱟ ᱠᱩᱠᱢᱩ ᱯᱩᱨᱟᱹᱣ ᱞᱮᱠᱟ ᱞᱟᱹᱲᱦᱟᱹᱭ ᱵᱷᱤᱛᱟᱹᱨ ᱨᱮ ᱟᱵᱚ ᱥᱮᱞᱮᱫᱚᱜ ᱵᱷᱤᱛᱟᱹᱨ ᱛᱮᱜᱮ, ᱟᱵᱚ ᱡᱩᱢᱤᱫᱚᱜ, ᱥᱮᱞᱮᱫᱚᱜ, ᱞᱟᱹᱲᱦᱟᱹᱭ ᱵᱷᱤᱛᱟᱹᱨ ᱨᱮ ᱥᱮᱞᱮᱫᱚᱜ ᱵᱷᱤᱛᱟᱹᱨ ᱛᱮᱜᱮ ᱩᱱᱠᱩ ᱡᱚᱛᱷᱟᱨᱛᱷᱚ ᱨᱮ ᱱᱚᱣᱟ ᱦᱩᱞ ᱢᱟᱦᱟ ᱵᱚ ᱯᱟᱞᱚᱱ ᱥᱟᱨᱛᱷᱚᱠᱚᱜᱼᱟ᱾ ᱟᱨ ᱱᱚᱣᱟ ᱜᱮ ᱟᱹᱞᱤᱧᱟᱜ ᱢᱮᱱ᱾ ᱡᱟᱦᱟᱸ ᱞᱮᱠᱟ ᱱᱚᱣᱟ ᱡᱚ ᱚᱞ ᱪᱤᱠᱤ ᱱᱤᱥᱪᱤᱛ ᱵᱷᱟᱵᱽ ᱨᱮ ᱟᱵᱚ ᱡᱚ ᱚᱞ ᱯᱟᱲᱦᱟᱣ ᱥᱤᱠᱠᱷᱟ ᱱᱚᱣᱟ ᱢᱮᱫ ᱢᱟᱨᱥᱟᱞ ᱞᱟᱹᱜᱤᱫ ᱛᱮ ᱟᱵᱚ ᱦᱮᱡ ᱟᱠᱟᱱᱟ᱾ ᱟᱨ ᱡᱟᱦᱟᱸ ᱱᱚᱣᱟ ᱚᱞ ᱯᱟᱲᱦᱟᱣ ᱡᱮᱛᱮ ᱦᱚᱲᱟᱜ, ᱢᱟᱱᱮ ᱱᱚᱣᱟ ᱡᱚ ᱢᱟᱨᱥᱟᱞ ᱡᱮᱛᱮ ᱦᱚᱲ ᱴᱷᱮᱱ ᱥᱮᱴᱮᱨᱚᱜ ᱞᱮᱠᱟᱛᱮ ᱡᱟᱦᱟᱸ ᱟᱥᱟ ᱠᱩᱠᱢᱩ ᱞᱮᱠᱟᱛᱮ, ᱚᱱᱟ ᱯᱩᱨᱟᱹᱣ ᱞᱮᱠᱟᱛᱮ ᱡᱚ ᱠᱚ ᱠᱩᱨᱩᱢᱩᱴᱩ ᱞᱟᱜᱼᱟ ᱠᱚ, ᱡᱚ ᱞᱟᱹᱲᱦᱟᱹᱭ ᱠᱚ ᱪᱟᱹᱞᱩ ᱫᱚᱦᱚ ᱞᱟᱜᱼᱟ ᱠᱚ᱾ ᱛᱚ ᱱᱚᱣᱟ ᱯᱚᱨᱤᱯᱨᱮᱠᱠᱷᱤ ᱨᱮ ᱟᱹᱰᱤᱜᱟᱱ ᱥᱠᱩᱞ ᱵᱮᱱᱟᱣ ᱟᱠᱟᱱᱟ, ᱟᱹᱰᱤᱜᱟᱱ ᱪᱤᱠᱟᱹ ᱟᱠᱟᱱᱟ, ᱠᱤᱱᱛᱩ ᱱᱚᱣᱟ ᱯᱚᱨᱤᱯᱨᱮᱠᱠᱷᱤ ᱨᱮ ᱱᱤᱛᱚᱜ ᱚᱞ ᱯᱟᱲᱦᱟᱣ ᱦᱚᱸ ᱱᱤᱛᱚᱜ ᱡᱚ ᱜᱚᱡ ᱜᱤᱰᱤ ᱞᱮᱠᱟ ᱡᱚ ᱨᱤᱠᱟᱹ, ᱡᱮ ᱢᱟᱱᱮ ᱥᱤᱠᱠᱷᱟ ᱢᱟᱱᱮ ᱢᱤᱫᱴᱤᱡ ᱜᱤᱫᱽᱨᱟᱹ ᱥᱤᱠᱠᱷᱤᱵᱚ, ᱢᱟᱱᱮ ᱪᱮᱫᱚᱜ ᱟᱭ, ᱠᱤᱱᱛᱩ ᱱᱤᱛᱚᱜ ᱯᱷᱮᱞ ᱨᱮᱦᱚᱸ ᱯᱟᱥ, ᱢᱤᱫᱴᱤᱡ ᱜᱤᱫᱽᱨᱟᱹ ᱚ ᱠᱷᱚ ᱵᱟᱲᱟᱭ ᱵᱟᱲᱟᱭ ᱨᱟᱠᱟᱵ ᱜᱤᱰᱤ ᱨᱮᱱᱟᱜ ᱡᱚ ᱵᱮᱵᱚᱥᱛᱷᱟᱜ ᱠᱟᱱᱟ ᱥᱚᱨᱠᱟᱨᱤ ᱯᱟᱦᱴᱟ ᱠᱷᱚᱱᱟᱜ, ᱛᱟᱦᱚᱞᱮ ᱱᱤᱛᱚᱜ ᱯᱟᱥ ᱯᱷᱮᱞ ᱦᱚᱸ ᱵᱟᱹᱱᱩᱜ ᱟᱹᱱᱤᱡ, ᱢᱤᱫᱴᱤᱡ ᱜᱤᱫᱽᱨᱟᱹ ᱢᱟᱱᱮ ᱵᱟᱲᱟᱭ ᱵᱟᱲᱟᱭ ᱨᱟᱠᱟᱵ ᱟᱭ, ᱛᱟᱦᱚᱞᱮ ᱵᱟᱝ ᱚᱞᱚᱜ ᱥᱟᱞᱟᱜ ᱥᱚᱢᱟᱱ, ᱱᱟᱛᱮ ᱚᱸᱰᱟ ᱵᱷᱟᱛᱚ ᱮᱢ ᱠᱟᱛᱮ ᱡᱩᱢᱲᱤ, ᱛᱟᱦᱚᱞᱮ ᱰᱟᱭᱨᱮᱠᱴ ᱵᱷᱳᱴ ᱵᱚᱴᱟᱢ ᱚᱛᱟ ᱨᱚᱵᱚᱴ ᱵᱮᱱᱟᱣ ᱞᱮᱠᱟ ᱡᱚ ᱠᱟᱨᱠᱷᱟᱱᱟ, ᱠᱤᱱᱛᱩ ᱵᱟᱥᱛᱚᱵ ᱨᱮ ᱚᱞ ᱯᱟᱲᱦᱟᱣ ᱟᱥᱲᱟ ᱠᱚ ᱱᱚᱣᱟ ᱠᱚ ᱢᱟᱹᱱᱢᱤ ᱵᱮᱱᱟᱣ ᱠᱟᱨᱠᱷᱟᱱᱟ ᱵᱮᱱᱟᱜ ᱨᱮᱱᱟᱜ ᱠᱟᱛᱷᱟ ᱛᱟᱦᱮᱸ ᱠᱟᱱᱟ᱾ ᱠᱤᱱᱛᱩ ᱱᱚᱣᱟ ᱞᱮᱠᱟᱱ ᱯᱚᱨᱤᱯᱨᱮᱠᱠᱷᱤ ᱨᱮ ᱡᱚᱠᱷᱚᱱ ᱥᱚᱨᱠᱟᱨᱤ ᱯᱟᱦᱴᱟ ᱠᱷᱚᱱᱟᱜ ᱟᱠᱨᱚᱢᱚᱱ ᱦᱤᱡᱩᱜ ᱠᱟᱱᱟ ᱚᱞ ᱯᱟᱲᱦᱟᱣ ᱪᱮᱛᱟᱱ ᱨᱮᱦᱚᱸ, ᱱᱚᱣᱟ ᱵᱤᱨᱳᱫᱷ ᱨᱮᱦᱚᱸ ᱡᱚ ᱚᱞᱪᱤᱠᱤ ᱵᱷᱟᱥᱟ ᱠᱮᱦᱚᱸ ᱞᱮᱠᱟᱛᱮ ᱦᱚᱸ ᱟᱵᱚ ᱡᱚ ᱪᱤᱨᱜᱟᱹᱞᱚᱜ ᱫᱚᱨᱠᱟᱨ ᱜᱮ, ᱥᱤᱠᱷᱱᱟᱹᱛᱚᱜ ᱫᱚᱨᱠᱟᱨ᱾ ᱠᱤᱱᱛᱩ ᱱᱚᱣᱟ ᱚᱞᱪᱤᱠᱤ ᱵᱷᱟᱥᱟ ᱠᱮ ᱡᱩᱫᱤ ᱰᱮᱵᱷᱞᱚᱯᱢᱮᱱᱴ ᱨᱮᱱᱟᱜ ᱢᱮᱱᱟᱜᱼᱟ, ᱱᱤᱥᱪᱤᱛ ᱵᱷᱟᱵᱽ ᱨᱮ ᱮᱴᱟᱜ ᱡᱚ ᱩᱱᱱᱚᱛ ᱵᱷᱟᱥᱟ ᱥᱟᱨᱟ ᱵᱤᱥᱥᱚ ᱨᱮ ᱢᱮᱱᱟᱜᱼᱟ, ᱚᱱᱟ ᱩᱱᱱᱚᱛ ᱵᱷᱟᱥᱟ ᱞᱮᱠᱟᱛᱮ ᱡᱟᱦᱟᱸ ᱩᱱᱱᱚᱛ ᱩᱯᱚᱱᱱᱟᱥ ᱠᱚ ᱚᱞ ᱟᱠᱟᱱᱟ, ᱩᱱᱱᱚᱛ ᱜᱚᱞᱯᱚ ᱠᱚ, ᱠᱟᱹᱦᱱᱤ ᱠᱚ, ᱱᱚᱣᱟ ᱠᱚᱦᱚᱸ ᱟᱵᱚ ᱚᱞᱪᱤᱠᱤ ᱵᱷᱟᱥᱟᱛᱮ ᱚᱱᱟ ᱚᱱᱩᱵᱟᱫᱚᱜ ᱫᱚᱨᱠᱟᱨ᱾